ᱯᱟᱥᱴᱚᱨ ᱥᱟᱦᱮᱵᱽ᱾ ᱦᱮᱞᱳ᱾ ᱦᱮᱸ, ᱱᱟᱯᱟᱭ ᱜᱮ? ᱱᱟᱯᱟᱭ ᱜᱮ, ᱟᱯᱮ ᱜᱮ? ᱟᱞᱮ ᱦᱚᱸ ᱱᱟᱯᱟᱭ ᱵᱟᱲᱟ ᱜᱮ᱾ ᱟᱨ ᱛᱚᱵᱮ ᱪᱮᱫ ᱠᱚ ᱪᱤᱠᱟ ᱵᱟᱲᱟ ᱦᱩᱭᱩᱜ ᱠᱟᱱᱟ? ᱪᱮᱫ ᱦᱚᱸ ᱵᱟᱝ, ᱚᱲᱟᱜ ᱠᱚᱨᱮ ᱜᱮ᱾ ᱠᱟᱹᱢᱤ ᱠᱚᱫᱚ ᱪᱟᱵᱟ ᱦᱩᱭᱱᱟ? ᱠᱟᱹᱢᱤ ᱠᱚᱫᱚ ᱢᱚᱴᱟᱢᱩᱴᱤ ᱟᱹᱣᱨᱤ ᱪᱟᱵᱟ ᱩᱛᱟᱹᱨᱚᱜᱼᱟ ᱪᱟᱵᱟ ᱫᱚ᱾ ᱦᱮᱸ᱾ ᱟᱫᱚ ᱟᱢᱟᱜ ᱪᱮᱱᱮᱞ ᱨᱮᱭᱟᱜ ᱵᱷᱤᱰᱤᱭᱳ ᱠᱚᱧ ᱧᱮᱞ ᱵᱟᱲᱟᱭᱮᱫᱟ, ᱟᱫᱚ ᱚᱱᱟᱜᱮ᱾ ᱦᱮᱸ, ᱟᱫᱚ ᱢᱤᱫ ᱵᱟᱨ ᱵᱷᱤᱰᱤᱭᱳᱧ ᱧᱮᱞ ᱮᱫᱟ, ᱚᱱᱟᱜᱮ ᱚᱞ ᱪᱤᱠᱤ ᱵᱟᱵᱚᱛ ᱨᱮᱢ ᱵᱮᱱᱟᱣ ᱮᱫᱟ᱾ ᱟᱫᱚ ᱚᱞ ᱪᱤᱠᱤ ᱫᱚᱢ ᱵᱟᱰᱟᱭ ᱜᱮ ᱛᱟᱞᱟᱝᱟ? ᱚᱞ ᱪᱤᱠᱤ ᱫᱚ ᱵᱟᱹᱧ ᱵᱟᱲᱟᱭ ᱛᱟᱞᱟᱝᱟ᱾ ᱟᱨᱮ, ᱚᱞ ᱪᱤᱠᱤ ᱫᱚ ᱵᱟᱢ ᱵᱟᱰᱟᱭᱟ? ᱵᱟᱝ, ᱟᱢ ᱫᱚ ᱚᱠᱟᱴᱟᱜ ᱪᱚ? ᱟᱨ ᱫᱮᱵᱽᱱᱟᱜᱚᱨᱤ ᱫᱚᱢ ᱵᱟᱰᱟᱭ ᱜᱮᱭᱟ? ᱫᱮᱵᱽᱱᱟᱜᱚᱨᱤ ᱫᱚᱧ ᱵᱟᱲᱟᱭ ᱜᱮᱭᱟ᱾ ᱦᱮᱸ, ᱟᱫᱚ ᱯᱟᱥᱴᱚᱨ ᱥᱟᱦᱮᱵᱽ, ᱟᱹᱰᱤ ᱠᱟᱡᱟᱠ ᱤᱧ ᱟᱫᱚᱧ ᱢᱮᱱᱫᱟ, ᱯᱟᱥᱴᱚᱨ ᱥᱟᱦᱮᱵᱽ, ᱟᱹᱰᱤ ᱠᱟᱡᱟᱠ ᱜᱮ ᱚᱞ ᱪᱤᱠᱤ ᱥᱟᱯᱳᱨᱴ ᱨᱮᱢ ᱵᱮᱱᱟᱣ ᱮᱫᱟ, ᱟᱨ ᱚᱞ ᱪᱤᱠᱤ ᱵᱟᱢ ᱵᱟᱰᱟᱭᱟᱢ ᱢᱮᱱᱫᱟ᱾ ᱟᱫᱚ ᱱᱚᱣᱟ ᱜᱮ ᱚᱠᱟ ᱞᱮᱠᱟ? ᱟᱫᱚ ᱵᱟᱰᱟᱭ ᱠᱟᱛᱮ ᱜᱮᱢ ᱵᱮᱱᱟᱣ ᱞᱮᱠᱷᱟᱡ ᱫᱚ ᱴᱷᱤᱠᱚᱜᱼᱟ ᱵᱚᱞᱮ᱾ ᱟᱪᱪᱷᱟ᱾ ᱟᱫᱚ ᱦᱮᱸ, ᱢᱟ ᱨᱚᱲ ᱢᱮ ᱛᱟᱞᱟᱝ, ᱨᱚᱲ ᱢᱮ, ᱨᱚᱲ ᱢᱮ᱾ ᱟᱫᱚ ᱚᱱᱟ ᱜᱮ ᱵᱚᱞᱮ ᱤᱧᱟᱹᱜ ᱢᱮᱱ ᱫᱚ ᱵᱚᱞᱮ ᱢᱚᱡᱽ ᱛᱮ ᱵᱟᱰᱟᱭ, ᱱᱚᱣᱟ ᱥᱚᱴᱷᱤᱠ ᱚᱞᱚᱜ ᱠᱟᱱᱟ ᱥᱮ ᱵᱟᱝ ᱚᱞᱚᱜ ᱠᱟᱱᱟ, ᱯᱩᱥᱴᱟᱹᱜ ᱠᱟᱱᱟ ᱥᱮ ᱵᱟᱝ ᱯᱩᱥᱴᱟᱹᱜ ᱠᱟᱱᱟ, ᱱᱚᱣᱟ ᱠᱚ ᱤᱭᱟᱹ ᱠᱟᱛᱮ ᱜᱮᱢ ᱵᱮᱱᱟᱣ ᱞᱮᱠᱷᱟᱡ ᱫᱚ ᱴᱷᱤᱠᱚᱜ ᱠᱟᱱᱟ᱾ ᱟᱨ ᱚᱱᱟᱜᱮ᱾ ᱟᱫᱚ ᱢᱟ ᱮᱱᱛᱮ ᱟᱢ ᱦᱚᱸ ᱨᱚᱲ ᱢᱮ, ᱱᱚᱣᱟ ᱨᱮ ᱪᱮᱫ ᱤᱧ ᱵᱷᱩᱞ ᱠᱟᱛᱷᱟᱧ ᱨᱚᱲ ᱮᱫᱟ ᱥᱮ ᱪᱮᱫ ᱠᱟᱛᱷᱟ ᱱᱚᱣᱟ ᱦᱚᱸ? ᱟᱢ ᱫᱚ ᱧᱩᱛᱩᱢ ᱫᱚ ᱚᱠᱚᱭᱴᱟᱜ ᱪᱚ? ᱤᱧ ᱫᱚ ᱡᱤᱭᱚᱱ ᱟᱹᱨᱥᱤ ᱣᱟᱞᱟ ᱠᱟᱹᱱᱟᱹᱧ, ᱱᱚᱣᱟᱴᱟᱜ ᱪᱮᱱᱮᱞ ᱮᱢ ᱧᱮᱞ ᱵᱟᱲᱟ ᱟᱠᱟᱫ ᱠᱷᱟᱡ᱾ ᱧᱮᱞ, ᱧᱮᱞ᱾ ᱟᱫᱚ ᱩᱱᱤ ᱠᱟᱱ ᱜᱤᱭᱟᱹᱧ ᱤᱧ ᱫᱚ᱾ ᱦᱮᱸ᱾ ᱟᱫᱚ ᱱᱚᱣᱟ ᱜᱮ ᱟᱢ ᱦᱚᱸ ᱨᱚᱲ ᱛᱟᱞᱟᱝ ᱢᱮ ᱮᱱᱛᱮ, ᱠᱷᱟᱹᱞᱤ ᱤᱧᱮᱢ ᱨᱚᱲ ᱦᱚᱪᱚᱭᱮᱫᱤᱧᱟ ᱡᱮ ᱤᱧ ᱥᱟᱹᱨᱤ ᱠᱟᱛᱷᱟᱧ ᱢᱮᱱᱫᱟ ᱥᱮ ᱵᱟᱹᱲᱤᱡ ᱠᱟᱛᱷᱟᱧ ᱢᱮᱱᱫᱟ, ᱡᱮ ᱡᱟᱦᱟᱱᱟᱜ ᱵᱟᱰᱟᱭ ᱠᱟᱛᱮ ᱜᱮ ᱵᱷᱤᱰᱤᱭᱳ ᱵᱮᱱᱟᱣ ᱡᱟᱹᱨᱩᱲ ᱠᱟᱱᱟ᱾ ᱟᱫᱚ ᱟᱢ ᱢᱟᱢ ᱢᱮᱱᱮᱫ ᱠᱟᱱᱟ ᱚᱞᱪᱤᱠᱤ ᱵᱟᱹᱧ ᱵᱟᱰᱟᱭᱟ ᱟᱨ ᱚᱞᱪᱤᱠᱤ ᱥᱟᱯᱳᱨᱴ ᱨᱮᱢ ᱵᱮᱱᱟᱣᱮᱫ ᱠᱟᱱᱟ, ᱟᱨ ᱟᱢ ᱢᱟ ᱥᱟᱱᱛᱟᱞ ᱯᱟᱨᱜᱟᱱᱟ ᱨᱮᱱ ᱠᱟᱱᱟᱢ ᱮᱱᱛᱮ, ᱱᱚᱰᱮᱱᱤᱡ ᱮᱠᱫᱚᱢ ᱫᱩᱢᱠᱟ ᱡᱮᱞᱟ᱾ ᱢᱤᱫᱴᱮᱡ ᱠᱟᱛᱷᱟᱧ ᱢᱮᱛᱟᱢᱟ᱾ ᱦᱮᱸ? ᱢᱤᱫᱴᱮᱡ ᱠᱟᱛᱷᱟ ᱱᱟᱦᱟᱜ ᱟᱹᱰᱤ ᱵᱩᱡᱷᱟᱹᱣ ᱨᱮᱭᱟᱜ ᱡᱟᱹᱨᱩᱲ ᱠᱟᱱᱟ᱾ ᱦᱮᱸ, ᱦᱮᱸ, ᱦᱮᱸ᱾ ᱟᱨ ᱪᱮᱫ ᱠᱚ ᱢᱮᱱᱟ, ᱚᱞ ᱪᱤᱠᱤ ᱥᱟᱯᱳᱨᱴᱟᱨ ᱠᱟᱱ ᱜᱤᱭᱟᱹᱧ᱾ ᱦᱮᱸ, ᱟᱨ ᱚᱱᱟ ᱟᱫᱚ ᱚᱞ ᱪᱤᱠᱤ ᱥᱟᱯᱳᱨᱴᱟᱨ ᱫᱚ ᱚᱠᱟ ᱞᱮᱠᱟ ᱮᱱᱛᱮ ᱯᱟᱥᱴᱚᱨ? ᱟᱢ ᱢᱟ ᱚᱞ ᱪᱤᱠᱤ ᱵᱟᱢ ᱵᱟᱰᱟᱭᱟ ᱟᱨ ᱚᱞ ᱪᱤᱠᱤᱢ ᱥᱟᱯᱳᱨᱴᱟᱨ ᱫᱟ᱾ ᱢᱤᱫᱴᱮᱡ ᱠᱟᱛᱷᱟᱧ ᱢᱮᱛᱟᱢᱟ, ᱤᱧ ᱵᱟᱹᱧ ᱵᱟᱲᱟᱭᱟ, ᱴᱷᱤᱠ ᱜᱮᱭᱟ, ᱵᱟᱹᱧ ᱵᱟᱲᱟᱭᱟ, ᱚᱱᱟᱧ ᱢᱟᱱᱟᱜ ᱠᱟᱱᱟ, ᱚᱱᱟ ᱢᱟᱧ ᱞᱟᱹᱭᱟᱢ ᱠᱟᱱ ᱜᱮ, ᱤᱧ ᱵᱟᱹᱧ ᱵᱟᱲᱟᱭᱟ᱾ ᱢᱮᱱᱠᱷᱟᱱ ᱱᱤᱭᱟᱹ ᱵᱟᱰᱟᱭ ᱢᱮ, ᱡᱮᱥᱮ ᱱᱤᱛᱚᱜ ᱟᱵᱚᱣᱟᱜ ᱞᱤᱯᱤ ᱥᱮ ᱟᱵᱚᱣᱟᱜ ᱱᱚᱣᱟ ᱡᱮᱴᱟ ᱥᱟᱱᱛᱟᱞᱤ ᱵᱚᱱ ᱨᱚᱲᱮᱫ ᱠᱟᱱᱟ, ᱚᱠᱟᱴᱟᱜ ᱵᱚᱱ ᱞᱟᱲᱪᱟᱲᱮᱫ ᱠᱟᱱ ᱫᱮᱣᱱᱟᱜᱽᱨᱤ, ᱚᱱᱟ ᱫᱮᱣᱱᱟᱜᱽᱨᱤ ᱫᱚ, ᱪᱮᱫ ᱠᱚ ᱢᱮᱱᱟ, ᱢᱤᱫᱴᱮᱡ ᱟᱵᱚ ᱫᱚᱵᱚᱱ ᱠᱚᱯᱤᱭᱮᱫᱟ, ᱴᱷᱤᱠ ᱜᱮᱭᱟ? ᱦᱮᱸ, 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 ᱚᱱᱟ ᱢᱟ ᱥᱟᱹᱨᱤ ᱜᱮ᱾ ᱮᱱᱛᱮ ᱫᱮᱣᱱᱟᱜᱽᱨᱤ ᱫᱚ ᱮᱴᱟᱜ ᱦᱚᱲᱟᱜ ᱞᱤᱯᱤ ᱠᱟᱱ ᱜᱮᱭᱟ, ᱢᱮᱱᱠᱷᱟᱱ ᱟᱵᱚ ᱥᱟᱱᱛᱟᱞᱤ ᱯᱟᱹᱨᱥᱤ ᱞᱟᱹᱜᱤᱫ ᱵᱚᱱ ᱟᱯᱱᱟᱨ ᱠᱟᱫᱟ᱾ ᱟᱸᱡᱚᱢ ᱨᱮᱭᱟᱜ ᱠᱟᱛᱷᱟ, ᱯᱟᱹᱦᱤᱞ ᱨᱮᱭᱟᱜ ᱠᱟᱛᱷᱟ ᱢᱩᱪᱟᱹᱫ ᱦᱚᱪᱚ ᱢᱮ, ᱤᱱᱟᱹ ᱵᱟᱫ ᱜᱮ ᱱᱟᱦᱟᱜ ᱵᱤᱪ ᱨᱮᱢ ᱨᱚᱲᱟ᱾ ᱦᱮᱸ᱾ ᱪᱮᱫ ᱠᱚ ᱢᱮᱱᱟ, ᱛᱮᱦᱮᱧ ᱟᱵᱚ ᱱᱚᱣᱟ ᱦᱤᱱᱫᱤ ᱫᱚ ᱯᱩᱨᱟᱹ ᱪᱮᱫ ᱠᱚ ᱢᱮᱛᱟᱜᱼᱟ, ᱵᱷᱟᱨᱚᱛ ᱫᱤᱥᱚᱢ ᱨᱮ ᱞᱟᱲᱪᱟᱲᱚᱜ᱾ ᱦᱮᱸ, ᱦᱮᱸ᱾ ᱴᱷᱤᱠ ᱜᱮᱭᱟ? ᱟᱨ ᱟᱵᱚ ᱥᱟᱱᱛᱟᱞᱤ, ᱢᱚᱛᱞᱚᱵ, ᱡᱷᱟᱲᱠᱷᱚᱸᱰ, ᱢᱚᱛᱞᱚᱵ, ᱠᱤᱪᱷᱩ ᱠᱤᱪᱷᱩ ᱡᱟᱭᱜᱟ ᱨᱮ ᱜᱚᱴᱟ ᱫᱚ ᱵᱟᱹᱱᱩᱜ ᱵᱚᱱᱟ, ᱠᱤᱪᱷᱩ ᱠᱤᱪᱷᱩ ᱡᱟᱭᱜᱟ ᱨᱮ ᱢᱮᱱᱟᱜ ᱵᱚᱱᱟ, ᱵᱟᱹᱱᱩᱜ ᱵᱚᱱᱟ ᱤᱭᱟᱹ ᱨᱮ᱾ ᱦᱮᱸ᱾ ᱢᱮᱱᱠᱷᱟᱱ ᱡᱷᱟᱲᱠᱷᱚᱸᱰ ᱨᱮ ᱥᱮ ᱥᱟᱱᱛᱟᱞ ᱯᱟᱨᱜᱟᱱᱟ ᱨᱮ ᱡᱩᱫᱤ ᱟᱵᱚᱣᱟᱜ ᱢᱤᱫᱴᱮᱱ ᱞᱮᱝᱜᱩᱭᱮᱡᱽ ᱢᱟᱱᱮ ᱟᱞᱟᱜᱽ ᱛᱟᱦᱮᱱ ᱠᱷᱟᱱ, ᱛᱚ ᱦᱮᱸ, ᱟᱫᱚ ᱞᱮᱝᱜᱩᱭᱮᱡᱽ ᱫᱚ ᱢᱮᱱᱟᱜ ᱛᱟᱵᱚᱱ ᱜᱮᱭᱟ, ᱟᱵᱚᱣᱟᱜ ᱞᱮᱝᱜᱩᱭᱮᱡᱽ ᱫᱚ ᱥᱟᱱᱛᱟᱞᱤ ᱞᱮᱝᱜᱩᱭᱮᱡᱽ ᱠᱟᱱᱟ᱾ ᱦᱮᱸ, ᱟᱫᱚ ᱥᱟᱱᱛᱟᱞᱤ ᱞᱮᱝᱜᱩᱭᱮᱡᱽ ᱠᱟᱱᱟ, ᱱᱚᱣᱟ ᱨᱮ ᱞᱤᱯᱤ᱾ ᱦᱚᱸ, ᱞᱤᱯᱤ ᱯᱟᱥᱮᱡ ᱱᱚᱣᱟ ᱨᱮᱭᱟᱜ ᱢᱮᱱᱟᱜ ᱛᱟᱵᱚᱱᱟ, ᱱᱚᱣᱟ ᱨᱮᱭᱟᱜ ᱞᱤᱯᱤ᱾ ᱟᱸᱡᱚᱢ ᱢᱮ᱾ ᱦᱮᱸ᱾ ᱤᱧᱟᱹᱜ ᱠᱟᱛᱷᱟ ᱟᱵᱤᱥᱠᱟᱨ ᱛᱟᱵᱚᱱ ᱢᱮ, ᱛᱚᱵᱮ ᱟᱢᱟᱜ ᱜᱮᱞᱮ ᱢᱟᱱᱟᱣᱟ᱾ ᱦᱮᱸ᱾ ᱴᱷᱤᱠ ᱜᱮᱭᱟ, ᱟᱢ ᱟᱵᱤᱥᱠᱟᱨ ᱛᱟᱵᱚᱱ ᱢᱮ, ᱥᱟᱱᱛᱟᱞᱤ ᱥᱠᱨᱤᱯᱴ ᱟᱵᱤᱥᱠᱟᱨ ᱛᱟᱵᱚᱱ ᱢᱮ, ᱚᱱᱟ ᱜᱮᱵᱚᱱ ᱢᱟᱱᱟᱣᱟ᱾ ᱡᱩᱫᱤ ᱟᱢ ᱩᱱᱟᱹᱜ ᱨᱮᱭᱟᱜ ᱢᱟᱱᱮ ᱟᱵᱚ ᱛᱮᱦᱮᱧ ᱟᱞᱟᱜᱽ ᱨᱮᱭᱟᱜ ᱢᱟᱱᱭᱚᱛᱟ ᱡᱩᱫᱤ ᱱᱚᱣᱟ ᱨᱮᱵᱚᱱ ᱧᱟᱢᱮᱫ ᱠᱟᱱ ᱠᱷᱟᱡ, ᱛᱚ ᱚᱱᱟ ᱢᱟᱱᱟᱣ ᱨᱮᱫᱚ ᱪᱮᱫ ᱫᱤᱠᱠᱟᱛ? ᱦᱮᱸ, ᱟᱫᱚ ᱚᱱᱟᱢ ᱢᱮᱱᱮᱫ ᱠᱟᱱ ᱞᱤᱯᱤ ᱟᱵᱤᱥᱠᱟᱨ ᱢᱮ, ᱟᱫᱚ ᱚᱱᱟ ᱢᱟᱧ ᱵᱮᱱᱟᱣ ᱠᱟᱜ ᱤᱧ ᱢᱟ ᱞᱤᱯᱤ, ᱟᱫᱚ ᱱᱚᱣᱟ ᱢᱟ ᱯᱨᱚᱪᱟᱨ ᱯᱨᱚᱥᱟᱨ ᱵᱟᱹᱧ ᱯᱨᱚᱪᱟᱨ ᱠᱟᱫᱟ᱾ ᱟᱫᱚ ᱯᱨᱚᱪᱟᱨ ᱯᱨᱚᱥᱟᱨ ᱛᱟᱵᱚᱱ ᱢᱮ, ᱚᱱᱟᱜᱮ ᱟᱢᱟᱜ ᱜᱮᱵᱚᱱ ᱪᱟᱞᱟᱣ ᱛᱟᱢᱟ, ᱚᱱᱟᱜᱮ ᱱᱤᱛᱚᱜ ᱡᱷᱟᱲᱠᱷᱚᱸᱰ ᱥᱚᱨᱠᱟᱨ ᱴᱷᱮᱱ ᱢᱟᱱᱮ ᱵᱚᱱ ᱟᱹᱯᱤᱞᱟ᱾ ᱦᱮᱸ, ᱡᱷᱟᱲᱠᱷᱚᱸᱰ ᱥᱚᱨᱠᱟᱨ ᱴᱷᱮᱱ ᱵᱚᱱ ᱟᱹᱯᱤᱞᱟ ᱚᱱᱠᱟᱱᱟᱜ᱾ ᱦᱮᱸ, ᱟᱫᱚ ᱱᱚᱣᱟ ᱞᱟᱹᱜᱤᱫ ᱦᱮᱢᱚᱱᱛ ᱥᱚᱨᱮᱱ ᱦᱚᱸᱧ ᱧᱟᱯᱟᱢ ᱞᱮᱫᱮ ᱜᱮᱭᱟ, ᱡᱚᱠᱷᱚᱱ ᱜᱮ ᱯᱨᱚᱛᱷᱚᱢ ᱢᱩᱠᱷᱭᱚᱢᱚᱱᱛᱨᱤ ᱵᱮᱱᱟᱣ ᱞᱮᱱᱟ, ᱡᱮ ᱱᱚᱣᱟ ᱫᱚ, ᱱᱚᱣᱟ 2013 ᱥᱟᱞ ᱜᱟᱱ ᱨᱮᱧ ᱮᱢᱟᱫᱮ ᱛᱟᱦᱮᱱᱟ ᱠᱷᱤᱡᱩᱨᱤᱭᱟ ᱨᱮ, ᱟᱭᱟᱜ ᱟᱣᱟᱥ ᱨᱮᱜᱮ᱾ ᱦᱮᱸ, ᱦᱮᱸ᱾ ᱟᱫᱚ ᱮᱢ ᱠᱟᱛᱮᱫ ᱩᱱᱤ ᱮᱢ ᱠᱟᱛᱮᱫ ᱵᱚᱞᱮ ᱥᱟᱨᱦᱟᱣ ᱵᱟᱲᱟ ᱠᱤᱫᱤᱧᱟ, ᱵᱚᱞᱮ ᱟᱹᱰᱤ ᱴᱷᱤᱠ ᱯᱩᱛᱷᱤ ᱠᱚᱭ ᱚᱞ ᱠᱮᱫᱟ, ᱟᱨ ᱥᱟᱶᱛᱮ ᱮᱱᱛᱮ ᱚᱸᱰᱮᱭ ᱛᱟᱦᱮᱱᱟ ᱛᱚ ᱩᱱᱤ ᱢᱤᱫᱴᱮᱡ ᱟᱡᱨᱮᱱ, ᱟᱫᱚ ᱩᱱᱤ ᱥᱟᱵ ᱠᱮᱫᱟ, ᱟᱫᱚ ᱛᱟᱭᱚᱢ ᱛᱮ ᱚᱱᱟ ᱫᱚᱠᱚ ᱚᱠᱟ ᱥᱮᱫ ᱠᱮᱫᱟ ᱠᱚ, ᱪᱤᱠᱟ ᱠᱮᱫᱟ, ᱚᱱᱟ ᱫᱚ ᱤᱧ ᱦᱚᱸ ᱵᱟᱹᱧ ᱵᱟᱰᱟᱭᱟ, ᱟᱨ ᱚᱱᱟ ᱠᱚ ᱨᱮᱭᱟᱜ ᱠᱷᱚᱡᱽᱵᱤᱱ ᱦᱚᱸ ᱵᱟᱹᱧ ᱦᱟᱛᱟᱣ ᱞᱮᱫᱟ᱾ ᱟᱫᱚ ᱚᱱᱠᱟ ᱫᱚ ᱦᱩᱭ ᱵᱟᱲᱟᱣ ᱟᱠᱟᱱ ᱜᱮᱭᱟ, ᱥᱮ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱦᱚᱸ ᱚᱠᱚᱭ ᱥᱟᱱᱛᱟᱞᱤ ᱵᱤᱵᱷᱟᱜᱽ ᱚᱫᱷᱭᱟᱠ ᱞᱟᱦᱟᱛᱮᱭ ᱛᱟᱦᱮᱸ ᱠᱟᱱᱟ, ᱱᱤᱠᱩᱨᱤᱢᱟᱥ ᱴᱩᱰᱩ, ᱩᱱᱤ ᱦᱚᱸᱧ ᱮᱢᱟᱫᱮ ᱛᱟᱦᱮᱱ ᱜᱮᱭᱟ᱾ ᱟᱨ ᱱᱤᱛᱚᱜ ᱚᱠᱚᱭ ᱢᱮᱱᱟᱭ ᱥᱚᱨᱢᱤᱞᱟ ᱥᱚᱨᱮᱱ, ᱱᱩᱠᱤᱱ ᱮᱢᱟᱜ ᱠᱤᱱ ᱛᱟᱦᱮᱱᱟ ᱱᱩᱭ ᱦᱚᱸ᱾ ᱟᱫᱚ ᱱᱚᱣᱟ ᱜᱤᱧ ᱢᱮᱛᱟᱜ ᱠᱤᱱ ᱛᱟᱦᱮᱱᱟ, ᱵᱚᱞᱮ ᱱᱚᱣᱟ ᱧᱮᱞ ᱵᱮᱱ ᱡᱮ ᱤᱧ ᱥᱚᱴᱷᱤᱠ ᱤᱧ ᱵᱮᱱᱟᱣ ᱠᱟᱫᱟ ᱥᱮ ᱪᱮᱫ ᱞᱮᱠᱟ᱾ ᱟᱨ ᱧᱮᱞ ᱠᱟᱛᱮ ᱟᱵᱮᱱ ᱚᱱᱟᱨᱮ ᱢᱤᱫ ᱵᱟᱨ ᱠᱟᱛᱷᱟ ᱚᱞ ᱵᱮᱱ᱾ ᱟᱫᱚ ᱚᱱᱟ ᱨᱮᱭᱟᱜ ᱦᱚᱸ ᱡᱟᱦᱟᱱᱟᱜ ᱠᱷᱚᱡᱽᱵᱤᱱ ᱵᱟᱝ ᱧᱟᱢ ᱞᱮᱱᱟ, ᱟᱨ ᱛᱟᱭᱚᱢ ᱛᱮ ᱡᱟᱦᱟᱱᱟᱜ ᱵᱟᱹᱧ ᱠᱩᱞᱤ ᱠᱩᱯᱩᱞᱤ ᱞᱮᱫ ᱠᱤᱱᱟ᱾ ᱟᱫᱚ ᱚᱱᱮ ᱚᱱᱠᱟ᱾ ᱵᱚᱞᱮ ᱡᱮᱭᱥᱮ ᱢᱟᱱ ᱞᱤᱭᱟ ᱟᱢ ᱢᱟᱱᱮ ᱥᱠᱨᱤᱯᱴ ᱢᱤᱫᱴᱮᱱ ᱵᱮᱱᱟᱣ, ᱚᱱᱟ ᱨᱮ ᱞᱟᱜᱟ ᱦᱩᱣᱟ ᱛᱟᱦᱮᱱ ᱦᱩᱭᱩᱜᱼᱟ᱾ ᱟᱨ ᱦᱮᱸ᱾ ᱦᱮᱞᱳ, ᱵᱟᱝ ᱟᱸᱡᱚᱢᱚᱜ ᱠᱟᱱᱟ ᱱᱤᱛᱚᱜ ᱢᱟ᱾ ᱦᱮᱞᱳ᱾